ᱵᱟᱵᱟ ᱛᱤᱞᱠᱟ ᱢᱟᱹᱡᱷᱤᱭᱟᱜ ᱢᱤᱫᱴᱮᱱ ᱢᱩᱴᱷᱟᱹᱱ, ᱢᱤᱫᱴᱮᱱ ᱟᱹᱨᱥᱤᱧ ᱞᱟᱹᱭᱤᱧ ᱪᱟᱦᱟᱣᱫᱟ᱾ ᱚᱠᱟ ᱵᱟᱵᱟ ᱛᱤᱞᱠᱟ ᱢᱟᱹᱡᱷᱤ ᱠᱚᱣᱟᱜ ᱡᱚᱱᱚᱢ 11 ᱯᱷᱮᱵᱽᱨᱩᱣᱟᱨᱤ 1750 ᱤᱥᱣᱤ ᱨᱮ ᱡᱚᱱᱚᱢ ᱞᱮᱱᱟ᱾ ᱢᱮᱱᱠᱷᱟᱡ ᱠᱟᱹᱴᱤᱡ ᱩᱢᱮᱨ ᱨᱮ, 35 ᱵᱚᱨᱥ ᱨᱮᱭᱟᱜ ᱩᱢᱮᱨ ᱨᱮ, 1785 ᱨᱮ ᱱᱚᱣᱟ ᱫᱷᱟᱹᱨᱛᱤ ᱠᱷᱚᱡ ᱩᱱᱤ ᱫᱚᱭ ᱫᱷᱩᱲᱤ ᱢᱤᱞᱟᱹᱣ ᱮᱱᱟ᱾ ᱨᱚᱲ ᱨᱮᱭᱟᱜ ᱢᱚᱛᱞᱚᱵ ᱫᱚ ᱚᱱᱟ ᱠᱟᱱᱟ ᱵᱚᱭᱦᱟ, ᱚᱠᱟ ᱵᱟᱵᱟ ᱛᱤᱞᱠᱟ ᱢᱟᱹᱡᱷᱤᱭᱟᱜ ᱵᱚᱞᱤᱫᱟᱱ, ᱯᱨᱮᱨᱚᱱᱟ ᱥᱮ ᱚᱠᱟ ᱱᱩᱭᱟᱜ ᱩᱫᱽᱜᱟᱹᱣ ᱟᱵᱚ ᱫᱤᱥᱚᱢ ᱞᱟᱹᱜᱤᱫ ᱡᱚᱭ ᱮᱢ ᱟᱠᱟᱱ, ᱚᱱᱟ ᱫᱚ ᱱᱩᱭ ᱥᱚᱱᱟ ᱟᱠᱷᱚᱨ ᱨᱮ ᱚᱞ ᱜᱮ ᱛᱟᱦᱮᱱᱟ᱾ ᱫᱟᱭᱟ ᱠᱟᱛᱮ ᱛᱮᱦᱮᱧᱟᱜ ᱱᱚᱣᱟ ᱠᱟᱨᱭᱚᱠᱨᱚᱢ ᱨᱮ ᱱᱚᱰᱮ ᱵᱷᱟᱜᱚᱞᱯᱩᱨ ᱯᱨᱚᱥᱟᱥᱚᱱ ᱚᱠᱟ ᱟᱵᱚ ᱠᱚ ᱜᱚᱲᱚᱣᱟᱜ ᱵᱚᱱ, ᱚᱱᱟ ᱫᱚ ᱟᱹᱰᱤ ᱥᱟᱨᱦᱟᱣ᱾ ᱚᱠᱟ ᱟᱵᱚᱣᱟᱜ ᱵᱤᱫᱷᱤ ᱵᱮᱵᱚᱥᱛᱷᱟ ᱞᱟᱹᱜᱤᱫ ᱚᱠᱟ ᱠᱚ ᱜᱚᱲᱚᱭᱮᱱ, ᱚᱱᱟ ᱫᱚ ᱩᱱᱠᱩ ᱟᱹᱰᱤ ᱟᱹᱰᱤ ᱥᱟᱨᱦᱟᱣ᱾ ᱱᱚᱝᱠᱟᱱᱟᱜ ᱚᱠᱟ ᱱᱩᱠᱩ ᱜᱮᱭᱟᱱ ᱠᱚ ᱮᱢ ᱟᱠᱟᱫ ᱠᱚ ᱤᱥᱚᱨ, ᱟᱨᱦᱚᱸ ᱵᱟᱲᱮ ᱱᱚᱝᱠᱟ ᱜᱮ ᱢᱚᱡᱟᱜ ᱦᱩᱫᱤᱥ ᱮ ᱮᱢᱟ ᱠᱚᱢ᱾ ᱫᱚᱥᱟᱨ, ᱚᱠᱟ ᱟᱵᱚᱨᱮᱱ ᱢᱤᱰᱤᱭᱟ, ᱚᱠᱟ ᱯᱚᱛᱨᱚᱠᱟᱨ ᱢᱟᱫᱷᱭᱚᱢ ᱛᱮ ᱚᱠᱟ ᱟᱵᱚᱣᱟᱜ ᱱᱚᱣᱟ ᱠᱟᱛᱷᱟ ᱥᱟᱸᱫᱮᱥ ᱟᱛᱳ ᱫᱷᱟᱹᱵᱤᱡ, ᱫᱤᱥᱚᱢ ᱫᱷᱟᱹᱵᱤᱡ, ᱮᱴᱟᱜ ᱮᱴᱟᱜ ᱫᱤᱥᱚᱢ ᱨᱮ ᱤᱫᱤ ᱞᱟᱹᱜᱤᱫ ᱚᱠᱟ ᱠᱚ ᱠᱩᱨᱩᱢᱩᱴᱩ ᱟᱠᱟᱫ, ᱩᱱᱠᱩ ᱦᱚᱸ ᱤᱧ ᱥᱮᱫ ᱠᱷᱚᱱ ᱟᱹᱰᱤ ᱜᱩᱱᱢᱟᱱ ᱡᱚᱦᱟᱨ᱾ ᱢᱮᱱ ᱟᱠᱟᱫᱟ ᱠᱚ ᱵᱚᱭᱦᱟ, ᱟᱜᱟᱨ ᱡᱟᱦᱟᱸᱭᱟᱜ ᱡᱩᱱᱩᱱ ᱡᱟᱦᱟᱱ ᱠᱟᱹᱢᱤ ᱞᱟᱹᱜᱤᱫ ᱛᱟᱦᱮᱱ ᱠᱷᱟᱡ, ᱩᱢᱮᱨ ᱫᱚ ᱵᱟᱠᱚ ᱧᱮᱞᱟ᱾ ᱠᱟᱛᱷᱟ ᱦᱚᱸ ᱥᱟᱹᱨᱤᱭᱟᱜ ᱜᱮᱭᱟ᱾ ᱚᱠᱟ ᱵᱟᱵᱟ ᱛᱤᱞᱠᱟ ᱢᱟᱹᱡᱷᱤ ᱠᱟᱹᱴᱤᱡ ᱩᱢᱮᱨ ᱨᱮ ᱟᱭᱟᱜ ᱵᱚᱞᱤᱫᱟᱱ ᱠᱮᱫᱟᱭ, ᱢᱟᱭᱟᱝ ᱮ ᱟᱹᱛᱩ ᱠᱮᱫᱟ, ᱯᱨᱚᱛᱷᱚᱢ ᱥᱣᱚᱛᱚᱱᱛᱨᱚᱛᱟ ᱥᱮᱱᱟᱱᱤ ᱞᱮᱠᱷᱟᱭᱮᱱ, ᱚᱱᱟ ᱫᱚ ᱟᱵᱚ ᱞᱟᱹᱜᱤᱫ ᱟᱹᱰᱤ ᱜᱚᱨᱵ ᱨᱮᱭᱟᱜ ᱠᱟᱛᱷᱟ ᱠᱟᱱᱟ᱾ ᱛᱤᱞᱠᱟ ᱵᱟᱵᱟᱣᱟᱜ ᱱᱚᱝᱠᱟ ᱡᱤᱭᱚᱱ ᱡᱮᱵᱚᱱ ᱢᱟᱱᱟᱣᱮᱫ, ᱱᱚᱣᱟ ᱫᱚ ᱡᱚᱛᱚ ᱵᱚᱭᱦᱟ ᱞᱟᱹᱜᱤᱫ, ᱮᱠᱮᱱ ᱟᱵᱚ ᱞᱟᱹᱜᱤᱫ ᱫᱚ ᱵᱟᱝ, ᱡᱚᱛᱚ ᱵᱚᱭᱦᱟ ᱞᱟᱹᱜᱤᱫ ᱜᱮ ᱱᱚᱣᱟ ᱢᱟᱭᱟᱝ ᱮ ᱟᱹᱛᱩ ᱞᱮᱫ ᱛᱟᱭᱟ᱾ ᱟᱡ ᱨᱮᱱ ᱜᱚᱜᱚ ᱵᱟᱵᱟ, ᱟᱡ ᱨᱮᱱ ᱵᱚᱭᱦᱟ ᱢᱤᱥᱨᱟ ᱠᱚ ᱵᱟᱭ ᱫᱟᱭᱟᱣᱟᱜ ᱠᱚᱣᱟ, ᱫᱟᱭᱟᱣᱟᱫᱟᱭ ᱫᱤᱥᱚᱢ, ᱟᱨ ᱫᱤᱥᱚᱢ ᱞᱟᱹᱜᱤᱫ ᱟᱭᱟᱜ ᱦᱚᱲᱢᱚᱭ ᱟᱞᱟᱭ ᱠᱮᱫᱟ᱾ ᱟᱨ ᱵᱤᱥᱮᱥ ᱱᱩᱭᱟᱜ ᱪᱮᱫ ᱤᱧ ᱢᱮᱱᱟ, ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱᱟ, ᱟᱵᱚᱨᱮᱱ ᱵᱤᱦᱟᱨ ᱥᱚᱨᱠᱟᱨ 1992 ᱤᱥᱣᱤ ᱨᱮ ᱛᱤᱞᱠᱟ ᱢᱟᱹᱡᱷᱤ ᱵᱤᱥᱥᱚᱵᱤᱫᱽᱭᱟᱞᱚᱭ ᱧᱩᱛᱩᱢ ᱦᱩᱭᱱᱟ᱾ ᱱᱚᱣᱟ ᱫᱚ ᱟᱹᱰᱤ ᱵᱟᱹᱲᱤᱡ ᱩᱯᱞᱚᱵᱽᱫᱷᱤ ᱠᱟᱱᱟ᱾ ᱟᱨ ᱱᱩᱭᱟᱜ ᱩᱯᱞᱚᱵᱽᱫᱷᱤ ᱛᱚᱵᱮ ᱟᱨᱦᱚᱸ ᱵᱚᱱ ᱢᱮᱱᱟ ᱠᱤ ᱯᱚᱱᱚᱛ ᱨᱮ ᱵᱚᱞᱮ ᱥᱟᱱᱛᱟᱞᱤ ᱵᱷᱟᱥᱟ ᱛᱮ ᱟᱵᱚᱣᱟᱜ ᱯᱟᱲᱦᱟᱭ ᱦᱩᱭᱩᱜ, ᱟᱵᱚᱨᱮᱱ ᱜᱤᱫᱽᱨᱟᱹ ᱥᱟᱱᱛᱟᱞᱤ ᱵᱷᱟᱥᱟ, ᱥᱟᱱᱛᱟᱞᱤ ᱯᱟᱹᱨᱥᱤ, ᱟᱵᱚᱣᱟᱜ ᱡᱚᱱᱚᱢ ᱯᱟᱹᱨᱥᱤ, ᱡᱚᱱᱚᱢ ᱟᱠᱷᱚᱨ, ᱱᱩᱠᱩ ᱜᱤᱫᱽᱨᱟᱹ ᱡᱮᱢᱚᱱ ᱠᱚ ᱯᱟᱲᱦᱟᱣ, ᱚᱠᱟ ᱟᱵᱚᱣᱟᱜ ᱟᱴᱷᱣᱤ ᱥᱩᱪᱤ ᱨᱮ ᱥᱚᱸᱜᱮ ᱟᱠᱟᱱ ᱵᱟᱵᱟ ᱛᱤᱞᱠᱟ ᱢᱟᱹᱡᱷᱤ ᱟᱲᱟᱝ 2003 ᱨᱮ, ᱚᱱᱟ ᱫᱚ ᱟᱵᱚ ᱞᱟᱹᱜᱤᱫ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱯᱟᱥᱮᱡ ᱵᱚᱭᱦᱟ ᱥᱩᱨ ᱥᱟᱺᱜᱤᱧ ᱠᱷᱚᱱ ᱯᱮ ᱥᱮᱴᱮᱨ ᱟᱠᱟᱱ, ᱚᱠᱟ ᱠᱟᱛᱷᱟᱧ ᱨᱚᱲᱮᱫ, ᱟᱴᱷᱣᱤ ᱥᱩᱪᱤ ᱨᱮᱭᱟᱜ ᱜᱟᱞᱢᱟᱨᱟᱣ, ᱥᱚᱝᱵᱤᱫᱷᱟᱱ ᱨᱮᱭᱟᱜ ᱜᱟᱞᱢᱟᱨᱟᱣ ᱠᱟᱱ, ᱱᱩᱭ ᱥᱚᱝᱵᱤᱫᱷᱟᱱ ᱨᱮ ᱟᱹᱰᱤ ᱞᱟᱹᱴᱩ ᱡᱟᱭᱜᱟ ᱠᱚ ᱧᱟᱢ ᱟᱠᱟᱫᱟ ᱱᱩᱠᱩ ᱚᱢᱚᱨ ᱥᱟᱹᱦᱤᱫ᱾ ᱯᱟᱥᱮᱡ ᱟᱵᱚᱣᱟᱜ ᱫᱤᱥᱚᱢ ᱨᱤᱱᱤ ᱛᱟᱦᱮᱱᱟ᱾ ᱟᱨ ᱱᱚᱣᱟ ᱨᱟᱹᱥᱠᱟᱹ ᱟᱵᱚ ᱛᱟᱞᱟᱨᱮ ᱡᱮ ᱪᱤᱦᱤᱞ ᱪᱮᱯᱮᱞ ᱧᱮᱞᱚᱜ ᱠᱟᱱ, ᱚᱱᱟ ᱫᱚ ᱯᱟᱥᱮᱡ ᱨᱚᱲ ᱛᱮᱫᱚ ᱵᱟᱝᱵᱚᱱ ᱢᱮᱱ ᱫᱟᱲᱮᱭᱟᱜᱼᱟ᱾ ᱫᱚᱥᱟᱨ ᱠᱟᱛᱷᱟ, ᱮᱱᱟᱱ ᱨᱤᱧ ᱢᱮᱱ ᱠᱮᱫᱟ, ᱚᱠᱟ ᱡᱮᱵᱚᱱ ᱥᱟᱨᱦᱟᱣ ᱠᱮᱫ ᱠᱚ, ᱚᱠᱟ ᱤᱧ ᱥᱣᱟᱜᱚᱛ ᱵᱚᱱ ᱮᱢᱟᱜ ᱠᱚ, ᱱᱩᱠᱩ मीडिया कर्मी, आप लोगों को बहुत बहुत धन्यवाद, आपका स्वागत है। आपके बारे में हम लोगों ने पहले स्वागत कर चुके हैं कि हमारे मीडिया बंधुओं को भी बाबा तिलका मांझी के जन्म दिवस पर नमन करते हैं। ये हमारी बात जन जन तक यह पहुँचे, आप लोगों से हम लोग गुजारिश करूँगा कि बाबा तिलका मांझी की प्रेरणा आने वाले पीढ़ी तक पहुँचे। ᱫᱚᱥᱟᱨ ᱠᱟᱛᱷᱟ, ᱚᱠᱟ ᱵᱚᱝᱥᱤ ᱠᱷᱚᱡ ᱯᱮ ᱥᱚᱦᱚᱨ ᱥᱮᱴᱮᱨ ᱟᱠᱟᱱ ᱯᱩᱨᱩᱵ ᱢᱩᱠᱷᱤᱭᱟ ᱵᱟᱵᱩᱨᱟᱢ ᱵᱟᱥᱠᱮ, ᱨᱚᱢᱮᱥ, ᱨᱟᱡᱮᱱᱫᱨ ᱥᱚᱨᱮᱱ, ᱱᱮᱦᱨᱩ ᱥᱚᱨᱮᱱ, ᱟᱨ ᱚᱠᱟ ᱜᱚᱰᱰᱟ ᱠᱷᱚᱡ ᱢᱟᱱᱪᱟᱱ ᱴᱩᱰᱩ, ᱢᱟᱱᱪᱟᱱ ᱵᱟᱵᱞᱩ ᱴᱩᱰᱩ, ᱢᱟᱱᱪᱟᱱ ᱦᱟᱸᱥᱫᱟ, ᱱᱩᱠᱤᱱ ᱟᱠᱚᱣᱟᱜ ᱫᱟᱢᱟᱱᱟᱜ ᱥᱚᱢᱚᱭ ᱟᱵᱚ ᱛᱟᱞᱟᱨᱮ ᱡᱚᱠᱤᱱ ᱮᱢ ᱟᱠᱟᱫ ᱱᱚᱣᱟ ᱵᱟᱹᱭᱥᱤ ᱵᱟᱵᱟ ᱛᱤᱞᱠᱟ ᱢᱟᱹᱡᱷᱤᱭᱟᱜ ᱡᱚᱱᱚᱢ ᱩᱯᱞᱚᱠᱥ ᱨᱮ ᱟᱯᱮ ᱠᱚ ᱟᱞᱮ ᱥᱮᱫ ᱠᱷᱚᱱ ᱟᱭᱢᱟ ᱟᱭᱢᱟ ᱜᱩᱱᱢᱟᱱ ᱡᱚᱦᱟᱨ᱾ ᱟᱨ ᱥᱟᱶᱛᱮ ᱚᱠᱟ ᱜᱚᱜᱚ ᱡᱚᱱᱟ ᱠᱟᱹᱴᱤᱡ ᱠᱟᱹᱴᱤᱡ ᱚᱴᱳ ᱠᱚᱛᱮ ᱫᱮᱡ ᱠᱟᱛᱮ ᱯᱮ ᱦᱮᱡ ᱟᱠᱟᱱ, ᱟᱯᱮ ᱠᱚᱦᱚᱸ ᱤᱧ ᱥᱮᱫ ᱠᱷᱚᱱ, ᱟᱞᱮ ᱵᱟᱵᱟ ᱛᱤᱞᱠᱟ ᱢᱟᱹᱡᱷᱤ ᱥᱩᱥᱟᱹᱨ ᱵᱟᱹᱭᱥᱤ ᱥᱮᱫ ᱠᱷᱚᱱ ᱜᱩᱱᱢᱟᱱ ᱡᱚᱦᱟᱨ᱾ ᱡᱚᱛᱚ ᱦᱚᱲᱟᱜ ᱧᱩᱛᱩᱢ ᱭᱟ ᱯᱟᱥᱮᱡ ᱟᱛᱳ ᱜᱟᱶᱛᱟ ᱵᱟᱹᱧ ᱪᱷᱟᱹᱴᱭᱟᱹᱨ ᱫᱟᱲᱮᱭᱟᱜ ᱠᱟᱱ, ᱚᱱᱟ ᱞᱟᱹᱜᱤᱫ ᱤᱧ ᱟᱯᱮ ᱥᱮᱫ ᱠᱷᱚᱡ ᱱᱮᱦᱚᱨᱚᱜ ᱠᱟᱹᱱᱟᱹᱧ, ᱟᱯᱮ ᱴᱷᱮᱡ ᱠᱷᱚᱡ ᱠᱷᱮᱢᱟᱧ ᱠᱷᱚᱡ ᱠᱟᱱᱟ᱾ ᱯᱟᱥᱮᱡ ᱡᱚᱛᱚ ᱦᱚᱲᱟᱜ ᱢᱩᱴᱷᱟᱹᱱ ᱵᱟᱹᱧ ᱩᱯᱨᱩᱢᱮ, ᱢᱮᱱᱠᱷᱟᱡ ᱵᱟᱵᱟ ᱛᱤᱞᱠᱟ ᱢᱟᱹᱡᱷᱤ ᱵᱚᱱ ᱩᱯᱨᱩᱢ ᱤᱫᱤ, ᱱᱚᱣᱟ ᱜᱮ ᱤᱧ ᱥᱮᱫ ᱠᱷᱚᱡ ᱡᱚᱛᱚ ᱠᱷᱚᱡ ᱨᱟᱹᱥᱠᱟᱹ ᱨᱮᱭᱟᱜ, ᱜᱚᱨᱚᱵᱽ ᱨᱮᱭᱟᱜ ᱠᱟᱛᱷᱟ ᱫᱚ᱾ ᱵᱚᱭᱦᱟ, ᱟᱞᱮᱭᱟᱜ ᱥᱣᱟᱜᱚᱛ ᱟᱵᱚ ᱛᱟᱞᱟᱨᱮ ᱨᱚᱲ ᱛᱮᱫᱚ ᱵᱟᱞᱮ ᱢᱮᱱ ᱫᱟᱲᱮᱭᱟᱜ ᱠᱮᱭᱟ᱾ ᱛᱤᱱᱟᱹᱜ ᱞᱮ ᱫᱩᱞᱟᱹᱲᱮᱫ ᱯᱮᱭᱟ, ᱫᱤᱥᱚᱢ ᱞᱟᱹᱜᱤᱫ ᱛᱤᱱᱟᱹᱜ ᱵᱚᱱ ᱫᱩᱞᱟᱹᱲ ᱢᱮᱱᱟᱜ ᱛᱟᱵᱚᱱᱟ, ᱯᱟᱥᱮᱡ ᱱᱚᱣᱟ ᱫᱚ ᱨᱚᱲ ᱛᱮ, ᱥᱮᱨᱮᱧ ᱛᱮ ᱡᱚᱛᱚ ᱫᱚ ᱵᱟᱵᱚᱱ ᱵᱮᱠᱛ ᱫᱟᱲᱮᱭᱟᱜᱼᱟ᱾ ᱟᱭᱢᱟ ᱠᱟᱛᱷᱟ ᱢᱮᱱᱟᱜᱼᱟ, ᱟᱫᱚ ᱢᱮᱱᱠᱷᱟᱡ ᱥᱚᱢᱚᱭ ᱟᱹᱰᱤ ᱡᱟᱹᱥᱛᱤ ᱞᱟᱦᱟ ᱤᱫᱤᱜ ᱠᱟᱱᱟ, ᱚᱱᱟᱛᱮ ᱟᱹᱰᱤ ᱡᱟᱹᱥᱛᱤ ᱫᱚ ᱵᱟᱹᱧ ᱨᱚᱲ ᱤᱧ ᱠᱩᱨᱩᱢᱩᱴᱩᱭ ᱛᱟᱵᱚᱱᱟ᱾ ᱢᱮᱱᱠᱷᱟᱡ ᱵᱟᱵᱟ ᱛᱤᱞᱠᱟ ᱢᱟᱹᱡᱷᱤ ᱚᱠᱟ ᱟᱵᱚ ᱞᱟᱹᱜᱤᱫ ᱮ ᱵᱚᱞᱤᱫᱟᱱ ᱟᱠᱟᱱ, ᱢᱟᱭᱟᱝ ᱮ ᱟᱹᱛᱩ ᱟᱠᱟᱫ, ᱱᱚᱣᱟ ᱞᱟᱹᱜᱤᱫ ᱤᱧ ᱥᱮᱫ ᱠᱷᱚᱡ ᱥᱚᱛ ᱥᱚᱛ ᱵᱟᱨ, ᱥᱚ ᱥᱚ ᱵᱟᱨ ᱤᱧ ᱡᱚᱦᱟᱨᱟᱭ ᱠᱟᱱᱟ᱾ तिलका मांझी अमर रहे। अमर रहे, अमर रहे। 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 आदिवासी एकता जिंदाबाद। जिंदाबाद, जिंदाबाद। आदिवासी एकता जिंदाबाद। जिंदाबाद, जिंदाबाद। आदिवासी एकता जिंदाबाद। जिंदाबाद, जिंदाबाद। आदिवासी एकता जिंदाबाद। जिंदाबाद। भारत माता की। जय। भारत माता की। जय। वंदे, मातरम। वंदे, मातरम। वंदे। मातरम। ᱡᱚᱛᱚ ᱠᱚ ᱡᱚᱦᱟᱨ᱾